ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱢᱚᱨᱤᱥᱟᱥ ᱫᱤᱥᱚᱢ ᱨᱤᱱᱤᱡ ᱢᱟᱨᱟᱝ ᱢᱚᱱᱛᱨᱤ ᱢᱟᱱᱚᱛᱟᱱ ᱯᱨᱚᱵᱤᱱ ᱡᱩᱜᱽᱱᱟᱛᱷ ᱛᱟᱹᱠᱤᱱ ᱫᱚ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱚᱱᱟ ᱫᱤᱥᱚᱢ ᱨᱮᱱᱟᱜ ᱯᱳᱨᱴ ᱞᱩᱭ ᱨᱮ ᱥᱩᱯᱨᱤᱢ ᱠᱳᱨᱴ ᱟᱜ ᱱᱟᱣᱟ ᱵᱷᱚᱵᱚᱱ ᱠᱤᱱ ᱩᱰᱟᱹᱣ ᱥᱟᱹᱜᱩᱱ ᱠᱮᱫᱼᱟ᱾ ᱥᱟᱯᱲᱟᱣ ᱟᱠᱷᱲᱟ ᱨᱮ ᱢᱚᱨᱤᱥᱟᱥ ᱫᱤᱥᱚᱢ ᱵᱤᱪᱟᱹᱨ ᱵᱤᱵᱷᱟᱜᱽ ᱨᱤᱱ ᱪᱮᱛᱟᱱ ᱫᱷᱟᱯ ᱚᱯᱷᱤᱥᱟᱨ ᱠᱚ ᱥᱟᱶᱛᱮ ᱵᱟᱱᱟᱨ ᱫᱤᱥᱚᱢ ᱨᱤᱱ ᱟᱭᱢᱟ ᱧᱩᱢ ᱩᱨᱩᱢ ᱱᱮᱣᱛᱟ ᱯᱮᱲᱟ ᱠᱚᱠᱚ ᱥᱮᱞᱮᱫ ᱞᱮᱱᱟ᱾ ᱦᱚᱞᱟᱱᱚᱜ ᱱᱟᱣᱟ ᱫᱤᱞᱞᱤ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱦᱴᱟ ᱥᱮᱫ ᱛᱮ ᱠᱮᱱᱫᱨᱤᱭᱚ ᱢᱚᱱᱛᱨᱤ ᱢᱟᱫᱮᱨ ᱫᱚ ᱡᱟᱹᱛᱤᱭᱟᱹᱨᱤ ᱥᱮᱪᱮᱫ ᱟᱹᱨᱤ 2020 ᱠᱚ ᱦᱮᱸ ᱥᱟᱭ ᱟᱠᱟᱫᱼᱟ᱾ ᱢᱤᱫ ᱴᱩᱭᱤᱴ ᱛᱟᱞᱟᱛᱮ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱟ ᱡᱮ ᱚᱱᱟ ᱫᱚ ᱟᱹᱰᱤ ᱫᱤᱱ ᱨᱮᱱᱟᱜ ᱠᱷᱚᱡᱽ ᱛᱟᱦᱮᱸ ᱠᱟᱱᱟ᱾ ᱱᱟᱣᱟ ᱥᱮᱪᱮᱫ ᱟᱹᱨᱤ ᱫᱚ ᱞᱟᱠᱷ ᱞᱟᱠᱷ ᱦᱚᱲᱟᱜ ᱡᱤᱭᱚᱱ ᱨᱮ ᱵᱚᱱᱚᱫᱚᱞᱮ ᱟᱹᱜᱩᱭᱟ᱾ ᱡᱟᱹᱛᱤᱭᱟᱹᱨᱤ ᱥᱮᱪᱮᱫ ᱟᱹᱨᱤ ᱨᱮ ᱥᱠᱩᱞ ᱥᱮᱪᱮᱫ ᱪᱮᱛᱟᱱ ᱨᱮᱜᱮ ᱵᱟᱹᱲᱛᱤ ᱡᱳᱨ ᱫᱚ ᱮᱢ ᱦᱩᱭ ᱟᱠᱟᱱᱟ᱾ ᱥᱠᱩᱞ ᱠᱚ ᱵᱟᱹᱜᱤ ᱟᱠᱟᱫ ᱯᱟᱹᱴᱷᱩᱣᱟᱹ ᱠᱚ ᱟᱨᱦᱚᱸ ᱟᱹᱜᱩ ᱨᱩᱣᱟᱹᱲ ᱫᱤᱥᱟᱹ ᱱᱟᱣᱟ ᱱᱟᱣᱟ ᱥᱮᱪᱮᱫ ᱦᱚᱨᱟ ᱥᱟᱶᱛᱮ ᱱᱟᱦᱟᱜ ᱜᱚᱲᱦᱚᱱ ᱯᱚᱨᱤᱠᱟᱴᱷᱟᱢᱳ ᱛᱮᱭᱟᱨ ᱪᱮᱛᱟᱱ ᱨᱮ ᱵᱟᱹᱲᱛᱤ ᱢᱮᱫ ᱞᱩᱛᱩᱨ ᱮᱢ ᱦᱩᱭ ᱟᱠᱟᱱᱟ ᱢᱮᱱᱛᱮ ᱦᱚᱸ ᱩᱱᱤ ᱫᱚᱭ ᱞᱟᱹᱭ ᱛᱚᱨᱟ ᱟᱠᱟᱫᱼᱟ᱾ ᱫᱟᱨᱟᱭ ᱠᱟᱱ ᱤᱝᱨᱮᱡᱤ ᱟᱜᱚᱥᱴ ᱪᱟᱸᱫᱚ ᱨᱮᱱᱟᱜ ᱯᱩᱭᱞᱩ ᱢᱟᱹᱦᱤᱛ ᱦᱤᱞᱚᱜ ᱠᱷᱚᱱ ᱫᱤᱥᱚᱢ ᱡᱟᱠᱟᱛ ᱨᱮ ᱟᱱᱞᱚᱠ 3 ᱮᱦᱚᱵᱚᱜᱼᱟ᱾ ᱚᱱᱟ ᱛᱷᱚᱠ ᱨᱮᱫᱚ ᱛᱤᱱᱤᱱ ᱜᱟᱱ ᱱᱮᱭᱟᱢ ᱠᱚ ᱱᱩᱦᱩᱞ ᱠᱟᱜ ᱦᱩᱭᱩᱜᱼᱟ ᱢᱮᱱᱛᱮ ᱠᱮᱱᱫᱨᱤᱭᱚ ᱥᱚᱨᱟᱥᱴᱨᱚ ᱢᱚᱱᱛᱨᱚᱠ ᱯᱟᱦᱴᱟ ᱠᱷᱚᱱ ᱞᱟᱹᱭ ᱟᱠᱟᱱᱟ᱾ ᱧᱤᱫᱟᱹ ᱚᱠᱛᱮ ᱦᱚᱲ ᱠᱚᱣᱟᱜ ᱦᱤᱡᱩᱜ ᱥᱮᱱᱚᱜ ᱨᱮ ᱵᱟᱫᱷᱚᱠ ᱫᱚ ᱨᱟᱠᱟᱵ ᱠᱟᱜ ᱦᱩᱭᱩᱜ ᱠᱟᱱᱟ᱾ ᱡᱳᱜᱟ ᱥᱮᱱᱴᱟᱨ ᱟᱨ ᱡᱤᱢᱱᱟᱥᱤᱭᱟᱢ ᱠᱚᱫᱚ ᱫᱟᱨᱟᱭ ᱠᱟᱱ 5 ᱟᱜᱚᱥᱴ ᱦᱤᱞᱚᱜ ᱠᱷᱚᱱ ᱠᱚ ᱡᱷᱤᱡ ᱫᱟᱲᱮᱭᱟᱜᱼᱟ᱾ ᱥᱳᱥᱟᱞ ᱰᱤᱥᱴᱮᱱᱥ ᱢᱟᱱᱟᱣ ᱵᱟᱛᱟᱣ ᱠᱟᱛᱮ ᱫᱤᱥᱚᱢ ᱨᱮᱱᱟᱜ ᱯᱷᱩᱨᱜᱟᱹᱞ ᱢᱟᱦᱟ ᱫᱚ ᱢᱟᱱᱟᱣᱚᱜᱼᱟ᱾ ᱛᱚᱵᱮ ᱥᱠᱩᱞ, ᱠᱚᱞᱮᱡᱽ ᱟᱨ ᱮᱴᱟᱜ ᱥᱮᱪᱮᱫ ᱟᱥᱲᱟ ᱠᱚᱫᱚ ᱵᱚᱱᱫᱚ ᱜᱮ ᱛᱟᱦᱮᱱᱟ᱾ ᱵᱚᱱᱫᱮ ᱵᱷᱟᱨᱚᱛ ᱢᱤᱥᱚᱱ ᱯᱟᱱᱛᱷᱟ ᱨᱮ ᱮᱴᱟᱜ ᱫᱤᱥᱚᱢ ᱠᱷᱚᱱ ᱵᱷᱟᱨᱚᱛᱤᱭᱚ ᱠᱚᱫᱚ ᱟᱹᱜᱩ ᱠᱚ ᱦᱩᱭᱩᱜᱼᱟ᱾ Metro rail, cinema hall, swimming pool, park, ᱵᱟᱨ ᱮᱢᱟᱱ ᱠᱚᱫᱚ ᱯᱩᱨᱟᱹ ᱟᱜᱚᱥᱴ ᱪᱟᱸᱫᱚ ᱜᱮ ᱵᱚᱱᱫᱚ ᱛᱟᱦᱮᱱᱟ᱾ ᱠᱚᱱᱴᱮᱱᱢᱮᱱᱴ ᱮᱞᱟᱠᱟ ᱨᱮᱱᱟᱜ ᱵᱟᱦᱨᱮ ᱨᱮᱫᱚ ᱨᱟᱡᱽᱟᱹᱨᱤ ᱠᱟᱹᱢᱤᱦᱚᱨᱟ, ᱥᱟᱶᱛᱟ ᱟᱹᱨᱤ ᱟᱠᱷᱲᱟ, ᱠᱷᱮᱞᱚᱸᱰ ᱮᱢᱟᱱ ᱥᱟᱱᱟᱢᱟᱜ ᱜᱮ ᱥᱟᱯᱲᱟᱣ ᱜᱟᱱᱚᱜᱼᱟ᱾ ᱛᱚᱵᱮ ᱠᱚᱱᱴᱮᱱᱢᱮᱱᱴ ᱮᱞᱟᱠᱟ ᱨᱮᱱᱟᱜ ᱵᱟᱦᱨᱮ ᱨᱮ ᱚᱠᱟ ᱠᱚ ᱠᱚᱨᱟᱣ ᱜᱟᱱᱚᱜᱼᱟ ᱥᱮ ᱵᱟᱝ ᱜᱟᱱᱚᱜᱼᱟ, ᱚᱱᱟ ᱫᱚ ᱯᱚᱱᱚᱛ ᱥᱚᱨᱠᱟᱨᱟᱜ ᱦᱮᱸ ᱥᱟᱭ ᱪᱮᱛᱟᱱ ᱨᱮᱜᱮ ᱞᱟᱫᱮ ᱢᱮᱱᱟᱜᱼᱟ᱾ ᱫᱤᱥᱚᱢ ᱡᱟᱠᱟᱛ ᱨᱮ ᱯᱟᱨᱚᱢᱮᱱ ᱢᱤᱫ ᱫᱤᱱ ᱛᱮ ᱟᱨᱦᱚᱸ 52,123 ᱦᱚᱲ ᱠᱳᱨᱳᱱᱟ ᱟᱡᱟᱨ ᱨᱮᱠᱚ ᱯᱟᱲᱟᱣ ᱮᱱᱛᱮ ᱞᱮᱠᱷᱟ ᱫᱚ 15,83,792 ᱦᱚᱲ ᱨᱮ ᱥᱮᱴᱮᱨ ᱮᱱᱟ᱾ ᱱᱤᱛ ᱫᱷᱟᱹᱵᱤᱡ ᱛᱮ ᱞᱮᱠᱷᱟ ᱜᱩᱴ 10,20,582 ᱦᱚᱲ ᱠᱚ ᱵᱮᱥ ᱨᱩᱣᱟᱹᱲ ᱟᱠᱟᱱᱟ᱾ ᱯᱟᱨᱚᱢᱮᱱ ᱢᱤᱫ ᱫᱤᱱ ᱛᱮ ᱟᱨᱦᱚᱸ 775 ᱦᱚᱲᱟᱜ ᱡᱤᱣᱤ ᱵᱟᱹᱛᱤ ᱤᱬᱤᱡ ᱮᱱᱛᱮ ᱚᱱᱟ ᱞᱮᱠᱷᱟ ᱫᱚ 34,968 ᱦᱚᱲ ᱨᱮ ᱥᱮᱴᱮᱨ ᱮᱱᱟ᱾ ᱥᱟᱭᱠᱟᱲᱟ ᱵᱟᱨ ᱦᱟᱹᱴᱤᱧ ᱜᱟᱱ ᱦᱚᱲ ᱠᱳᱨᱳᱱᱟ ᱟᱡᱟᱨ ᱛᱮᱠᱚ ᱦᱟᱱᱟ ᱯᱩᱨᱤᱜ ᱠᱟᱱ ᱨᱮᱦᱚᱸ, ᱥᱟᱭᱠᱟᱲᱟ 64 ᱦᱟᱹᱴᱤᱧ ᱠᱷᱚᱱ ᱦᱚᱸ ᱰᱷᱮᱨ ᱦᱚᱲ ᱫᱚᱠᱚ ᱵᱮᱥ ᱨᱩᱣᱟᱹᱲᱚᱜ ᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱯᱟᱨᱚᱢᱮᱱ ᱢᱤᱫ ᱫᱤᱱ ᱛᱮ ᱱᱟᱣᱟ ᱠᱟᱛᱮ ᱟᱨᱦᱚᱸ 2294 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱩᱱᱠᱩ ᱢᱮᱥᱟ ᱠᱟᱛᱮ ᱞᱮᱠᱷᱟ ᱫᱚ ᱵᱟᱲᱦᱟᱣ ᱠᱟᱛᱮ ᱦᱩᱭ ᱮᱱᱟ 58 ᱦᱚᱲ᱾ ᱱᱮ ᱫᱷᱟᱹᱵᱤᱡ ᱛᱮ 44,116 ᱦᱚᱲ ᱫᱚ ᱵᱮᱥ ᱠᱟᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱪᱟᱞᱟᱣ ᱟᱠᱟᱱᱟ ᱢᱮᱱᱛᱮ ᱯᱚᱱᱚᱛ ᱦᱚᱲᱢᱚ ᱥᱟᱶᱟᱨ ᱯᱟᱦᱴᱟ ᱠᱷᱚᱱ ᱞᱟᱹᱭ ᱟᱠᱟᱱᱟ᱾ ᱱᱚᱛᱮ ᱢᱤᱫ ᱫᱤᱱ ᱛᱮ ᱟᱨᱦᱚᱸ 41 ᱦᱚᱲ ᱠᱚ ᱦᱟᱱᱟ ᱯᱩᱨᱤᱭᱮᱱ ᱛᱮ ᱚᱱᱟ ᱞᱮᱠᱷᱟ ᱫᱚ 1490 ᱦᱚᱲ ᱨᱮ ᱥᱮᱴᱮᱨ ᱮᱱᱟ᱾ ᱯᱚᱱᱚᱛ ᱨᱮᱱᱟᱜ ᱡᱤᱞᱟᱹ ᱠᱚᱨᱮ ᱦᱚᱸ ᱠᱳᱨᱳᱱᱟ ᱨᱩᱜᱤ ᱠᱚᱣᱟᱜ ᱞᱮᱠᱷᱟ ᱫᱚ ᱵᱟᱲᱦᱟᱣ ᱤᱫᱤᱜ ᱠᱟᱱᱟ᱾ ᱫᱚᱠᱷᱤᱱ 24 ᱯᱚᱨᱜᱚᱱᱟ ᱡᱤᱞᱟᱹ ᱨᱮ ᱯᱟᱨᱚᱢᱮᱱ 24 ᱜᱷᱚᱱᱴᱟ ᱛᱮ 178 ᱦᱚᱲ, ᱯᱩᱨᱩᱵ ᱵᱚᱨᱫᱷᱚᱢᱟᱱ ᱡᱤᱞᱟᱹ ᱨᱮ 50 ᱦᱚᱲ, ᱯᱚᱪᱷᱤᱢ ᱢᱮᱫᱤᱱᱯᱩᱨ ᱡᱤᱞᱟᱹ ᱨᱮ 14 ᱦᱚᱲ, ᱯᱩᱨᱩᱵ ᱢᱮᱫᱤᱱᱯᱩᱨ ᱡᱤᱞᱟᱹ ᱨᱮ 43 ᱦᱚᱲ, ᱯᱩᱨᱩᱞᱤᱭᱟ ᱡᱤᱞᱟᱹ ᱨᱮᱦᱚᱸ 14 ᱦᱚᱲ ᱟᱨ ᱱᱚᱫᱤᱭᱟ ᱡᱤᱞᱟᱹ ᱨᱮ 18 ᱦᱚᱲ ᱠᱳᱨᱳᱱᱟ ᱨᱩᱜᱤ ᱠᱚ ᱧᱟᱢ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱯᱚᱪᱷᱤᱢ ᱵᱟᱝᱞᱟ ᱯᱚᱱᱚᱛ ᱠᱚᱝᱜᱨᱮᱥ ᱨᱤᱱᱤᱡ ᱯᱟᱨᱥᱮᱛ ᱢᱟᱱᱚᱛᱟᱱ ᱥᱳᱢᱮᱱ ᱢᱤᱛᱨᱚ ᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 78 ᱥᱮᱨᱢᱟ᱾ ᱦᱚᱞᱟᱱᱚᱜ ᱧᱤᱫᱟᱹ 1 ᱴᱟᱲᱟᱝ 30 ᱴᱤᱲᱤᱡ ᱚᱠᱛᱮ ᱠᱳᱞᱠᱟᱛᱟ ᱨᱮᱱᱟᱜ ᱢᱤᱫᱴᱟᱝ ᱵᱮᱥᱚᱨᱠᱟᱨᱤ ᱱᱟᱨᱥᱤᱝ ᱦᱳᱢ ᱨᱮ ᱩᱱᱤ ᱫᱚᱭ ᱟᱸᱡᱮᱫ ᱮᱱᱟ᱾ ᱩᱱᱤᱭᱟᱜ ᱜᱩᱨ ᱨᱮ ᱢᱟᱨᱮᱱ ᱫᱤᱥᱚᱢ ᱜᱚᱢᱠᱮ ᱢᱟᱱᱚᱛᱟᱱ ᱯᱨᱚᱬᱚᱵᱽ ᱢᱩᱠᱷᱳᱯᱟᱫᱽᱫᱷᱟᱭ, ᱢᱟᱨᱮᱱ ᱢᱟᱨᱟᱝ ᱢᱚᱱᱛᱨᱤ ᱢᱟᱱᱚᱛᱟᱱ ᱢᱚᱱᱢᱳᱦᱚᱱ ᱥᱤᱝ, ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ, ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ, ᱠᱚᱝᱜᱨᱮᱥ ᱫᱚᱞ ᱞᱤᱰᱟᱨ ᱢᱟᱱᱚᱛᱟᱱ ᱨᱟᱦᱩᱞ ᱜᱟᱱᱫᱷᱤ, ᱞᱳᱠᱥᱚᱵᱷᱟ ᱨᱤᱱᱤᱡ ᱠᱚᱝᱜᱨᱮᱥ ᱫᱚᱞ ᱞᱤᱰᱟᱨ ᱢᱟᱱᱚᱛᱟᱱ ᱚᱫᱷᱤᱨ ᱨᱚᱧᱡᱚᱱ ᱪᱳᱣᱫᱷᱩᱨᱤ, ᱯᱚᱱᱚᱛ ᱨᱤᱱᱤᱡ ᱯᱚᱧᱪᱟᱭᱮᱛ ᱟᱨ ᱟᱹᱛᱩ ᱛᱟᱹᱨᱤ ᱩᱛᱱᱟᱹᱣ ᱫᱚᱯᱛᱚᱨ ᱢᱚᱱᱛᱨᱤ ᱢᱟᱱᱚᱛᱟᱱ ᱥᱩᱵᱨᱚᱛᱚ ᱢᱩᱠᱷᱳᱯᱟᱫᱽᱫᱷᱟᱭ, CPIM leader ᱢᱟᱱᱚᱛᱟᱱ ᱵᱤᱢᱟᱱ ᱵᱚᱥᱩ, ᱢᱟᱱᱚᱛᱟᱱ ᱢᱚᱦᱚᱢᱢᱚᱫᱽ ᱥᱮᱞᱤᱢ, ᱢᱟᱱᱚᱛᱟᱱ ᱥᱩᱨᱡᱚᱠᱟᱱᱛᱚ ᱢᱤᱥᱨᱚ, BJP ᱯᱚᱱᱚᱛ ᱯᱟᱨᱥᱮᱛ ᱟᱨ MP ᱢᱟᱱᱚᱛᱟᱱ ᱫᱤᱞᱤᱯ ᱜᱷᱳᱥ, PDS leader ᱢᱟᱱᱚᱛᱟᱱ ᱥᱚᱢᱤᱨ ᱯᱩᱛᱩᱛᱩᱱᱰᱚ ᱮᱢᱟᱱ ᱠᱚ ᱥᱟᱶᱛᱮ ᱟᱭᱢᱟ ᱧᱩᱢ ᱩᱨᱩᱢ ᱢᱟᱹᱱᱢᱤ ᱠᱚᱜᱮ ᱜᱟᱹᱦᱤᱨ ᱫᱩᱠ ᱠᱚ ᱥᱚᱫᱚᱨ ᱟᱠᱟᱫᱼᱟ᱾ ᱢᱟᱱᱚᱛᱟᱱ ᱥᱳᱢᱮᱱ ᱢᱤᱛᱨᱚ ᱫᱚ 1941 ᱥᱟᱞ ᱨᱮᱭ ᱡᱟᱱᱟᱢ ᱞᱮᱱᱟ᱾ ᱩᱱᱤ ᱫᱚ 60 ᱫᱚᱥᱚᱠ ᱨᱮᱱᱟᱜ ᱢᱩᱪᱟᱹᱫ ᱥᱮᱫ ᱯᱟᱹᱴᱷᱩᱣᱟᱹ ᱨᱟᱡᱽᱟᱹᱨᱤ ᱛᱟᱞᱟᱛᱮ ᱠᱚᱝᱜᱨᱮᱥ ᱫᱚᱞ ᱨᱮᱭ ᱥᱮᱞᱮᱫ ᱞᱮᱱᱟ᱾ ᱩᱱᱤ ᱫᱚ 1972 ᱠᱷᱚᱱ 77, ᱤᱱᱟᱹ ᱛᱟᱭᱚᱢ 1982 ᱥᱟᱞ ᱠᱷᱚᱱ ᱞᱮᱛᱟᱲ ᱮᱭᱟᱭ ᱫᱷᱟᱣ ᱥᱤᱭᱟᱞᱫᱟ ᱵᱤᱫᱷᱟᱱ ᱥᱚᱵᱷᱟ ᱴᱷᱟᱶ ᱨᱮ MLA ᱞᱮᱠᱟᱛᱮᱭ ᱡᱤᱛᱠᱟᱹᱨ ᱞᱮᱱᱟ᱾ 1992 ᱠᱷᱚᱱ 96 ᱟᱨ 96 ᱠᱷᱚᱱ 98, ᱤᱱᱟᱹ ᱛᱟᱭᱚᱢ 2010 ᱥᱟᱞ ᱥᱮᱯᱴᱮᱢᱵᱚᱨ ᱪᱟᱸᱫᱚ ᱠᱷᱚᱱ ᱯᱚᱱᱚᱛ ᱠᱚᱝᱜᱨᱮᱥ ᱯᱟᱨᱥᱮᱛ ᱞᱮᱠᱟᱛᱮ ᱟᱺᱜᱤᱵᱷᱟᱨᱮ ᱥᱟᱢᱵᱲᱟᱣ ᱟᱠᱟᱫᱼᱟ᱾ ᱢᱟᱱᱚᱛᱟᱱ ᱥᱳᱢᱮᱱ ᱢᱤᱛᱨᱚ ᱫᱚ 2008 ᱥᱟᱞ ᱨᱮ ᱠᱚᱝᱜᱨᱮᱥ ᱵᱟᱹᱜᱤ ᱠᱟᱛᱮ ᱯᱨᱚᱜᱚᱛᱤᱥᱤᱞ ᱠᱚᱝᱜᱨᱮᱥ ᱧᱩᱛᱩᱢ ᱛᱮ ᱢᱤᱫ ᱱᱟᱣᱟ ᱫᱚᱞᱮ ᱵᱮᱨᱮᱫ ᱞᱮᱫᱼᱟ᱾ ᱤᱱᱟᱹ ᱛᱟᱭᱚᱢ ᱚᱱᱟ ᱫᱚᱞ ᱫᱚ ᱛᱨᱤᱱᱚᱢᱩᱞ ᱠᱚᱝᱜᱨᱮᱥ ᱫᱚᱞ ᱥᱟᱞᱟᱜ ᱥᱮᱞᱮᱫ ᱞᱮᱱᱟ᱾ 2009 ᱥᱟᱞ ᱨᱮ ᱩᱱᱤ ᱫᱚ ᱛᱨᱤᱱᱚᱢᱩᱞ ᱠᱚᱝᱜᱨᱮᱥ ᱨᱟᱹᱥᱤᱭᱟᱹ ᱞᱮᱠᱟᱛᱮ ᱰᱟᱭᱢᱚᱱᱰ ᱦᱟᱨᱵᱟᱨ ᱞᱳᱠᱥᱚᱵᱷᱟ ᱴᱷᱟᱶ ᱠᱷᱚᱱ MP ᱞᱮᱠᱟᱛᱮᱭ ᱡᱤᱛᱠᱟᱹᱨ ᱞᱮᱱᱟ᱾ 2014 ᱥᱟᱞ ᱨᱮ ᱩᱱᱤ ᱫᱚ ᱟᱨᱦᱚᱸ ᱠᱚᱝᱜᱨᱮᱥ ᱫᱚᱞ ᱨᱮᱜᱮᱭ ᱨᱩᱣᱟᱹᱲ ᱦᱮᱡ ᱞᱮᱱᱟ᱾ ᱞᱟᱹᱭ ᱛᱚᱨᱟ ᱜᱟᱱᱚᱜᱼᱟ ᱡᱮ ᱦᱚᱲᱢᱚ ᱚᱵᱚᱥᱛᱟ ᱵᱟᱹᱲᱤᱡ ᱞᱮᱱ ᱠᱷᱟᱹᱛᱤᱨ ᱜᱮ ᱩᱱᱤ ᱫᱚ ᱛᱤᱱᱤᱱ ᱫᱤᱱ ᱢᱟᱲᱟᱝ ᱚᱱᱟ ᱵᱮᱥᱚᱨᱠᱟᱨᱤ ᱱᱟᱨᱥᱤᱝ ᱦᱳᱢ ᱨᱮᱠᱚ ᱵᱷᱩᱨᱛᱤ ᱞᱮᱫᱮᱭᱟ᱾ ᱯᱚᱪᱷᱤᱢ ᱢᱮᱫᱤᱱᱯᱩᱨ ᱡᱮᱞᱟ ᱨᱮᱱᱟᱜ ᱪᱟᱸᱫᱽᱨᱟ ᱨᱮ ᱦᱚᱞᱟᱱᱚᱜ ᱧᱤᱫᱟᱹ ᱦᱟᱹᱛᱤ ᱡᱟᱨᱯᱟᱛᱮ ᱥᱳᱱᱩ ᱢᱟᱦᱟᱛᱚ ᱧᱩᱢᱟᱱ ᱢᱤᱫ ᱦᱚᱲᱮ ᱦᱟᱱᱟᱯᱩᱨᱤ ᱟᱠᱟᱱᱟ᱾ ᱢᱚᱬᱮ ᱜᱚᱴᱟᱝ ᱦᱟᱹᱛᱤ ᱠᱚᱣᱟᱜ ᱢᱤᱫᱴᱟᱝ ᱫᱚᱞ ᱫᱚ ᱪᱟᱸᱯᱟᱥᱳᱞ ᱟᱹᱛᱩ ᱨᱮᱠᱚ ᱵᱚᱞᱚ ᱞᱮᱱᱟ᱾ ᱟᱹᱛᱩ ᱦᱚᱲ ᱠᱚ ᱦᱚᱛᱮᱛᱮ ᱞᱟᱜᱟ ᱠᱚ ᱚᱠᱛᱮ ᱜᱮ ᱚᱱᱟ ᱫᱩᱠᱷᱟᱹᱞᱤ ᱜᱷᱚᱴᱚᱱ ᱫᱚ ᱦᱩᱭ ᱟᱠᱟᱱᱟ᱾ ᱛᱨᱤᱯᱩᱨᱟ ᱯᱚᱱᱚᱛ ᱥᱚᱨᱠᱟᱨ ᱫᱚ ᱫᱟᱨᱟᱭ ᱠᱟᱱ ᱟᱜᱚᱥᱴ ᱪᱟᱸᱫᱚ ᱨᱮᱱᱟᱜ 4 ᱢᱟᱹᱦᱤᱛ ᱫᱷᱟᱹᱵᱤᱡ ᱯᱩᱨᱟᱹ ᱞᱚᱠᱰᱟᱣᱩᱱ ᱮ ᱪᱷᱟᱹᱴᱭᱟᱹᱨ ᱟᱠᱟᱫᱟ᱾ ᱱᱚᱛᱮ ᱢᱚᱦᱟᱨᱟᱥᱴᱨᱚ ᱯᱚᱱᱚᱛ ᱥᱚᱨᱠᱟᱨ ᱦᱚᱸ ᱫᱟᱨᱟᱭ ᱠᱟᱱ 31 ᱟᱜᱚᱥᱴ ᱫᱷᱟᱹᱵᱤᱡ ᱞᱚᱠᱰᱟᱣᱩᱱ ᱨᱮᱱᱟᱜ ᱢᱮᱭᱟᱫ ᱠᱚ ᱵᱟᱲᱦᱟᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ আকাশবাণী কলকাতা। এখন সাঁওতালি অনুষ্ঠান। ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ, ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ, ᱢᱚᱪᱟ, ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱮᱸᱫᱽᱨᱤ᱾ ᱥᱟᱶᱦᱮᱫ ᱟᱠᱷᱲᱟ ᱠᱮᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ᱾ ᱠᱟᱹᱦᱱᱤ ᱫᱚ ᱞᱩᱜᱩ᱾ ᱠᱟᱹᱦᱱᱤ ᱫᱚᱭ ᱞᱟᱹᱭ ᱮᱫᱟ ᱞᱚᱠᱠᱷᱤᱱᱟᱨᱟᱭᱚᱱ ᱦᱟᱸᱥᱫᱟ᱾ ᱥᱟᱨᱡᱚᱢ ᱱᱮᱜᱼᱮ ᱜᱮ ᱢᱚᱬᱮ ᱪᱟᱱᱟᱪ ᱨᱮᱭ ᱨᱟᱠᱟᱵ ᱮᱱᱟ᱾ ᱠᱷᱟᱹᱞᱤ ᱨᱟᱠᱟᱵ ᱢᱚᱛᱚ ᱫᱚ ᱵᱟᱝ, ᱟᱹᱰᱤ ᱢᱚᱡᱽ ᱚᱠᱚᱡᱮ ᱯᱟᱥ ᱟᱠᱟᱫᱟ᱾ ᱪᱟᱱᱟᱪ ᱨᱮᱱ ᱡᱚᱛᱚᱢ ᱜᱤᱫᱟᱹᱨ ᱜᱮ ᱢᱤᱫ ᱢᱮᱱᱛᱮ ᱥᱟᱨᱡᱚᱢ ᱫᱚᱠᱚ ᱩᱨᱩᱢᱮᱭᱟ᱾ ᱩᱱᱤ ᱫᱚ ᱪᱤᱞᱤ ᱥᱟᱶ ᱜᱮ ᱵᱟᱭ ᱜᱟᱛᱮᱜᱼᱟ᱾ ᱛᱚᱵᱮ ᱦᱮᱸ, ᱟᱭᱤᱡ ᱢᱤᱫᱴᱟᱝ ᱢᱮᱨᱚᱢᱮ ᱛᱟᱦᱮᱸ ᱠᱟᱱ ᱛᱟᱭᱟ᱾ ᱞᱟᱹᱭ ᱞᱮᱠᱷᱟᱡ ᱩᱱᱤ ᱥᱟᱶ ᱜᱮᱭ ᱜᱟᱛᱮᱜᱼᱟ᱾ ᱩᱱᱤ ᱢᱮᱨᱚᱢ ᱫᱚ ᱟᱹᱰᱤ ᱫᱩᱞᱟᱹᱲ ᱠᱟᱛᱮᱫ ᱮ ᱧᱩᱛᱩᱢ ᱞᱮᱫᱮᱭᱟ ᱞᱩᱜᱩ᱾ ᱢᱮᱨᱚᱢ ᱦᱚᱯᱚᱱ ᱢᱤᱫ ᱯᱷᱮᱰ ᱠᱷᱚᱱ ᱦᱚᱵᱚᱨ ᱦᱚᱵᱚᱨ ᱛᱮᱭ ᱦᱟᱨᱟ ᱟᱠᱟᱫᱮᱭᱟ᱾ ᱚᱲᱟᱜ ᱨᱮᱱ ᱡᱚᱛᱚᱢ ᱠᱚ ᱥᱟᱶ ᱮ ᱜᱟᱛᱮᱜ ᱨᱮᱦᱚᱸ ᱥᱟᱨᱡᱚᱢ ᱥᱟᱶ ᱫᱚ ᱟᱨᱛᱮᱫ ᱜᱮ ᱰᱷᱮᱨ᱾ ᱢᱮᱱ ᱜᱟᱱᱚᱜᱼᱟ, ᱫᱚᱢᱮᱭ ᱞᱟᱛᱟᱣ ᱟᱠᱟᱱᱟ᱾ ᱵᱤᱫᱽᱫᱟᱹᱜᱟᱲ ᱠᱷᱚᱱ ᱡᱚᱠᱷᱚᱱ ᱥᱟᱨᱡᱚᱢ ᱚᱲᱟᱜ ᱛᱮᱭ ᱦᱮᱡ ᱜᱚᱫ ᱞᱮᱱᱠᱷᱟᱱ ᱜᱮ ᱞᱩᱜᱩ ᱫᱚ ᱢᱮ ᱢᱮ ᱠᱟᱛᱮᱫ ᱮ ᱧᱤᱨ ᱤᱫᱤᱭᱟ ᱟᱨ ᱮ ᱜᱚᱰᱷᱮ ᱵᱟᱲᱟᱜᱼᱟ᱾ ᱫᱚᱢᱮ ᱛᱟᱭ ᱟᱵᱫᱟᱨ᱾ ᱡᱟᱦᱟᱱᱟᱜ ᱵᱟᱭ ᱮᱢᱟᱭ ᱠᱷᱟᱱ ᱱᱤᱥᱛᱟᱹᱨ ᱫᱚ ᱵᱟᱭ ᱮᱢᱟᱭᱟ᱾ ᱪᱷᱩᱴᱤ ᱫᱤᱱ ᱠᱚᱨᱮ ᱫᱚ ᱦᱟᱱᱟ ᱵᱩᱨᱩ ᱫᱷᱟᱨᱮ ᱫᱷᱟᱨᱮ ᱛᱮ ᱢᱮᱨᱚᱢᱮ ᱟᱹᱛᱤᱧ ᱵᱟᱲᱟ ᱠᱚᱣᱟ᱾ ᱩᱱᱠᱩ ᱮᱴᱟᱜ ᱮᱴᱟᱜ ᱢᱮᱨᱚᱢ ᱫᱚ ᱦᱟᱱᱟ ᱥᱟᱺᱜᱤᱧ ᱥᱟᱺᱜᱤᱧ ᱛᱮᱠᱚ ᱟᱹᱛᱤᱧ ᱵᱟᱲᱟᱭ ᱨᱮᱦᱚᱸ, ᱱᱩᱭ ᱞᱩᱜᱩ ᱫᱚ ᱥᱟᱨᱡᱚᱢ ᱡᱟᱦᱟᱸ ᱨᱮᱭ ᱫᱩᱲᱩᱵ ᱠᱚᱜᱼᱟ, ᱚᱱᱟ ᱥᱩᱨ ᱠᱚᱨᱮ ᱜᱮᱭ ᱛᱟᱦᱮᱱᱟ᱾ ᱯᱟᱲᱦᱟᱜ ᱡᱚᱦᱚᱜ ᱦᱚᱸ ᱚᱱᱠᱟ᱾ ᱥᱟᱨᱡᱚᱢ ᱡᱟᱦᱟᱸ ᱨᱮ ᱯᱟᱲᱦᱟᱜ ᱮ ᱫᱩᱲᱩᱵᱼᱟ, ᱚᱸᱰᱮ ᱪᱟᱞᱟᱣ ᱠᱟᱛᱮ ᱟᱡ ᱦᱚᱸᱭ ᱵᱩᱨᱩᱢ ᱠᱚᱜᱼᱟ ᱟᱨ ᱢᱚᱡᱽ ᱜᱮ ᱯᱟᱹᱜᱩᱨᱟᱭ᱾ ᱜᱤᱛᱤᱡ ᱡᱚᱦᱚᱜ ᱦᱚᱸ ᱩᱱᱦᱚᱸ ᱩᱱᱤ ᱞᱩᱜᱩ ᱫᱚ ᱢᱚᱡᱽ ᱜᱮ ᱯᱟᱨᱠᱚᱢ ᱞᱟᱛᱟᱨ ᱨᱮᱭ ᱵᱩᱨᱩᱢ ᱠᱚᱜᱼᱟ᱾ ᱨᱟᱵᱟᱝ ᱫᱤᱱ ᱢᱟ ᱠᱟᱱᱛᱷᱟ ᱵᱷᱤᱛᱤᱨ ᱨᱮᱭ ᱥᱚᱜᱮ ᱠᱚᱜ᱾ ᱥᱟᱨᱡᱚᱢ ᱦᱚᱸ ᱵᱟᱝ ᱟᱹᱲᱤᱥ ᱠᱟᱛᱮ ᱩᱱᱤᱭ ᱦᱟᱹᱢᱵᱩᱫ ᱠᱟᱭᱟ᱾ ᱦᱟᱨᱟ ᱡᱩᱣᱟᱹᱱ ᱟᱠᱟᱱᱟᱭ ᱞᱩᱜᱩ᱾ ᱧᱮᱞᱛᱮ ᱟᱹᱰᱤ ᱪᱚᱨᱚᱠ ᱮ ᱧᱮᱞᱚᱜᱼᱟ᱾ ᱦᱮᱸᱫᱮ ᱜᱮ ᱧᱚᱲᱚᱢ ᱧᱚᱲᱚᱢ ᱛᱟᱭ ᱦᱚᱲᱢᱚ᱾ ᱠᱟᱵᱟᱜ ᱠᱟᱵᱟᱜ ᱮ ᱛᱟᱲᱟᱢ ᱵᱟᱲᱟᱭᱟ᱾ ᱡᱟᱦᱟᱸᱭ ᱜᱮᱠᱚ ᱧᱮᱞᱮ, ᱩᱱᱠᱩ ᱜᱮ ᱞᱚᱵᱽ ᱵᱟᱝ ᱠᱚ ᱥᱟᱢᱵᱲᱟᱣ ᱫᱟᱲᱮᱭᱟᱜᱼᱟ᱾ ᱢᱮᱱ ᱜᱚᱫ ᱟᱠᱚ, ᱥᱟᱹᱨᱤᱜᱮ ᱟᱹᱰᱤ ᱴᱷᱤᱠ ᱮ ᱜᱟᱱ ᱟᱠᱟᱱᱟ᱾ ᱩᱞᱤ ᱫᱟᱜ ᱜᱮ ᱥᱟᱨᱥᱟᱣ ᱜᱚᱫᱚᱜ ᱛᱟᱠᱚᱣᱟ᱾ ᱫᱤᱱ ᱫᱤᱱ ᱛᱮ ᱥᱮᱛᱟᱜ ᱟᱹᱭᱩᱵ ᱯᱟᱹᱭᱠᱟᱹᱨ ᱟᱹᱪᱩᱨᱚᱜ ᱠᱚ ᱫᱷᱩᱨᱟᱹᱣ ᱮᱱᱟ᱾ ᱫᱚᱨ ᱫᱟᱢᱮᱭᱟᱠᱚ᱾ 2000 ᱠᱷᱚᱱ ᱫᱚᱨ ᱵᱟᱠᱚ ᱨᱟᱠᱟᱵᱚᱜ ᱠᱟᱱᱟ᱾ ᱥᱟᱨᱡᱚᱢ ᱟᱯᱟᱛ ᱵᱩᱨᱩ ᱠᱟᱦᱟᱛᱩᱠ ᱚᱱᱟ ᱫᱚᱨ ᱛᱮ ᱵᱟᱭ ᱟᱲᱟᱜᱮᱭᱟ᱾ ᱢᱮᱱᱟᱭ, "ᱟᱨ 500 ᱫᱚᱧ ᱦᱟᱛᱟᱣ ᱜᱮᱭᱟ᱾" ᱢᱤᱫᱴᱟᱝ ᱯᱟᱹᱭᱠᱟᱹᱨ ᱫᱚᱭ ᱨᱮᱵᱮᱱ ᱮᱱᱟ᱾ ᱠᱷᱟᱱ ᱴᱟᱠᱟ ᱪᱟᱞ ᱠᱟᱛᱮ ᱢᱤᱫ ᱫᱤᱱ ᱫᱚᱭ ᱞᱟᱜᱟ ᱤᱫᱤᱭᱮ ᱞᱟᱹᱜᱤᱫ᱾ ᱴᱷᱤᱠ ᱩᱱ ᱡᱚᱦᱚᱜ ᱜᱮ ᱵᱟᱹᱵᱩ ᱥᱟᱨᱡᱚᱢ ᱫᱚ ᱵᱤᱫᱽᱫᱟᱹᱜᱟᱲ ᱠᱷᱚᱱᱮ ᱦᱮᱡ ᱜᱚᱫ ᱮᱱᱟ᱾ ᱧᱮᱞᱮᱭᱟᱭ, ᱟᱭᱤᱡ ᱞᱩᱜᱩ ᱫᱚ ᱢᱤᱫ ᱦᱚᱲᱮ ᱛᱤᱭᱟᱹᱜ ᱤᱫᱤᱭᱮ ᱠᱟᱱᱟ ᱟᱨ ᱢᱤᱫ ᱦᱚᱲ ᱠᱷᱟᱱ ᱛᱟᱭᱚᱢ ᱛᱟᱭᱚᱢ ᱛᱮᱭ ᱪᱟᱨᱱᱟᱣ ᱤᱫᱤᱭᱮ ᱠᱟᱱᱟ᱾ ᱪᱟᱞᱟᱜ ᱜᱮ ᱵᱟᱭ ᱠᱷᱮᱲᱮᱜᱼᱟ᱾ ᱥᱟᱨᱡᱚᱢᱮ ᱧᱮᱞ ᱛᱤᱭᱳᱜ ᱠᱮᱫᱮ ᱠᱷᱟᱱ ᱢᱮ ᱢᱮ ᱠᱟᱛᱮ ᱚᱨᱚᱜ ᱮ ᱫᱷᱩᱨᱟᱹᱣ ᱮᱱᱟ᱾ "ᱵᱟᱵᱟ, ᱚᱠᱟᱛᱮ ᱞᱩᱜᱩ ᱫᱚᱠᱤᱱ ᱤᱫᱤᱭᱮ ᱠᱟᱱᱟ? ᱵᱟᱡᱟᱨ ᱛᱮ ᱵᱮᱴᱟ, ᱱᱩᱭ ᱫᱚᱵᱚᱱ ᱟᱹᱠᱷᱨᱤᱧ ᱟᱠᱟᱫᱮᱭᱟ᱾ ᱨᱟᱜ ᱜᱮ ᱞᱟᱦᱟ ᱜᱚᱫ ᱮᱱ ᱛᱟᱭᱟ ᱥᱟᱨᱡᱚᱢᱟᱜ᱾ ᱢᱮᱱᱟᱭ, ᱵᱟᱝ, ᱤᱧ ᱫᱚ ᱵᱟᱹᱧ ᱟᱹᱠᱷᱨᱤᱧ ᱦᱚᱪᱚᱣᱟᱜᱼᱟ᱾ ᱜᱚᱡᱮ ᱞᱟᱹᱜᱤᱫ ᱠᱤᱱ ᱵᱟᱝ? ᱦᱮᱸ ᱵᱮᱴᱟ, ᱦᱮᱸ, ᱟᱞᱚᱢ ᱵᱷᱟᱹᱵᱤᱛᱚᱜᱼᱟ, ᱡᱤᱞ ᱫᱚᱧ ᱟᱹᱜᱩᱣᱟᱢ ᱜᱮᱭᱟ᱾ ᱤᱧ ᱫᱚ ᱩᱱᱤᱭᱟᱜ ᱡᱤᱞ ᱵᱟᱹᱧ ᱡᱚᱢᱟ᱾ ᱢᱮᱱᱠᱷᱟᱱ ᱵᱮᱴᱟ, ᱴᱟᱠᱟᱧ ᱦᱟᱛᱟᱣ ᱟᱠᱟᱫ ᱫᱚ᱾ ᱟᱢ ᱫᱚ ᱨᱩᱣᱟᱹᱲ ᱠᱟᱛᱟ ᱠᱤᱱ ᱢᱮ, ᱴᱟᱠᱟ ᱫᱚ ᱪᱟᱜ ᱮᱢ ᱦᱟᱛᱟᱣ ᱠᱮᱫᱟ᱾ ᱠᱷᱟᱱ ᱞᱩᱜᱩ ᱫᱚ ᱵᱮᱵᱷᱟᱣ ᱵᱮᱵᱷᱟᱣ ᱛᱮᱠᱤᱱ ᱪᱟᱹᱢᱠᱟᱹᱣ ᱤᱫᱤ ᱠᱮᱫᱮᱭᱟ ᱡᱟᱢᱛᱩᱲᱤᱭᱟᱹ ᱵᱟᱡᱟᱨ ᱥᱮᱱ᱾ ᱥᱟᱨᱡᱚᱢ ᱠᱷᱩᱸᱴ ᱫᱚ ᱵᱟᱭ ᱟᱲᱟᱜᱟ᱾ ᱟᱡ ᱵᱟᱵᱟᱭ ᱢᱮᱛᱟᱭᱟ, ᱜᱟᱯᱟ ᱜᱮ ᱞᱩᱜᱩ ᱫᱚ ᱟᱹᱜᱩᱭᱮᱢ᱾ ᱵᱟᱝ ᱵᱮᱴᱟ, ᱟᱫᱚ ᱵᱟᱹᱠᱤᱱ ᱮᱢᱚᱜᱼᱟ᱾ ᱨᱟᱹᱜᱤ ᱟᱨ ᱠᱟᱹᱦᱤᱥ ᱛᱮ ᱮᱱᱦᱤᱞᱳᱜ ᱫᱚ ᱵᱟᱝᱜᱮᱭ ᱠᱮᱫᱳᱜ ᱞᱮᱱᱟ᱾ ᱨᱟᱜ ᱨᱟᱜ ᱛᱮᱜᱮᱭ ᱡᱟᱹᱯᱤᱫ ᱠᱮᱫᱟ᱾ ᱫᱚᱥᱟᱨ ᱦᱤᱞᱳᱜ ᱥᱮᱛᱟᱜ ᱯᱟᱭᱟᱨ ᱨᱮ ᱪᱩᱠᱩ ᱪᱩᱠᱩ ᱛᱮ ᱡᱟᱢᱛᱩᱲᱤᱭᱟᱹ ᱵᱟᱡᱟᱨ ᱥᱮᱱᱮ ᱢᱚᱦᱰᱟᱭᱮᱱᱟ᱾ ᱢᱤᱫ ᱵᱟᱨ ᱦᱚᱲ ᱵᱟᱡᱟᱨ ᱛᱮᱠᱚ ᱦᱤᱡᱩᱜᱼᱟ᱾ ᱧᱮᱞ ᱧᱮᱞ ᱛᱮᱜᱮ ᱦᱚᱲ ᱠᱚ ᱥᱟᱸᱜᱮ ᱤᱫᱤᱭᱮᱱᱟ᱾ ᱡᱟᱦᱟᱸᱭ ᱯᱟᱹᱭᱠᱟᱹᱨ ᱞᱩᱜᱩᱭ ᱤᱫᱤ ᱞᱮᱫᱮᱭᱟ, ᱩᱱᱤ ᱱᱟᱦᱟᱜ ᱮ ᱧᱮᱞ ᱧᱟᱢ ᱜᱚᱫ ᱮᱱᱟ᱾ ᱥᱟᱨᱡᱚᱢ ᱢᱚᱱᱮ ᱢᱚᱱᱮ ᱛᱮᱭ ᱢᱮᱱᱟ, ᱦᱟᱹᱱᱤ ᱩᱱᱤ ᱦᱚᱲ᱾ ᱧᱮᱞᱮᱭᱟᱭ ᱟᱡ ᱮᱥᱠᱟᱨ ᱫᱚ ᱵᱟᱝ, ᱞᱩᱜᱩ ᱦᱚᱸᱭ ᱛᱤᱭᱳᱜ ᱟᱹᱜᱩᱭᱮ ᱠᱟᱱᱟ᱾ ᱵᱟᱲᱮ ᱵᱩᱴᱟᱹ ᱨᱮᱭ ᱛᱚᱞ ᱠᱮᱫᱮᱭᱟ᱾ ᱥᱟᱨᱡᱚᱢ ᱚᱸᱰᱮᱭ ᱪᱟᱞᱟᱣᱮᱱ ᱠᱷᱟᱱ ᱞᱩᱜᱩ ᱫᱚ ᱛᱟᱹᱦᱩᱸ ᱵᱷᱮ ᱵᱷᱮ ᱟᱲᱟᱝ ᱛᱮ ᱥᱟᱨᱡᱚᱢ ᱥᱮᱱ ᱫᱚᱢᱮ ᱴᱟᱱᱟᱜ ᱮ ᱫᱷᱩᱨᱟᱹᱣ ᱮᱱᱟ᱾ ᱞᱟᱦᱟ ᱨᱮᱭᱟᱜ ᱠᱟᱴᱟ ᱛᱩᱞ ᱠᱟᱛᱮ ᱥᱟᱨᱡᱚᱢᱟᱜ ᱠᱚᱲᱟᱢ ᱫᱷᱟᱹᱵᱤᱡ ᱨᱟᱠᱟᱵ ᱮ ᱨᱤᱠᱟᱹ ᱠᱮᱫᱟ᱾ ᱯᱚᱠᱮᱴ ᱠᱷᱚᱱ ᱵᱟᱨᱭᱟ ᱵᱤᱥᱠᱩᱴ ᱚᱰᱚᱝ ᱠᱟᱛᱮ ᱢᱚᱪᱟ ᱨᱮᱭ ᱤᱫᱤᱭᱟᱫᱮ ᱠᱷᱟᱱ ᱢᱚᱡᱽ ᱜᱮ ᱞᱮᱲᱮᱢ ᱞᱮᱲᱮᱢ ᱮ ᱡᱚᱢᱟᱱᱟ᱾ ᱵᱟᱡᱟᱨ ᱨᱮ ᱦᱚᱲ ᱫᱚᱠᱚ ᱥᱟᱸᱜᱮ ᱤᱫᱤᱭᱮᱱᱟ᱾ ᱱᱩᱭ ᱛᱚᱞ ᱟᱠᱟᱫᱮ ᱞᱩᱜᱩ ᱟᱹᱪᱩᱨ ᱵᱤᱦᱩᱨ ᱠᱚ ᱠᱚᱭᱚᱜ ᱨᱟᱠᱟᱵᱟᱭᱟ᱾ ᱠᱷᱟᱱ ᱢᱤᱫ ᱰᱚᱸᱰᱮᱠ ᱯᱚᱨ ᱵᱟᱨ ᱜᱟᱱᱰᱟ ᱜᱟᱱ ᱦᱚᱲ ᱠᱚ ᱜᱟᱛᱮ ᱜᱚᱫ ᱮᱱᱛᱮ ᱩᱱᱤ ᱯᱟᱹᱭᱠᱟᱹᱨ ᱫᱚ ᱪᱮᱫ ᱠᱚᱪᱚᱝ ᱠᱚ ᱯᱷᱟᱥᱟᱨ ᱯᱷᱩᱥᱩᱨ ᱟᱫᱮᱭᱟ᱾ ᱵᱩᱡᱷᱟᱹᱣ ᱮᱱᱟ, ᱡᱟᱹᱱᱤᱡ ᱠᱷᱟᱱ ᱩᱱᱠᱩᱣᱟᱜ ᱠᱟᱛᱷᱟᱭ ᱢᱟᱱᱛᱟᱣ ᱠᱮᱫ ᱛᱮ ᱵᱚᱦᱚᱜ ᱮ ᱫᱚᱞᱮᱭᱟᱜ ᱠᱚᱣᱟ᱾ ᱠᱷᱟᱱ ᱛᱩᱨᱟᱹᱛ ᱟᱭᱟᱜ ᱛᱷᱟᱹᱭᱞᱟᱹᱜ ᱠᱷᱚᱱ ᱵᱚᱛᱚᱨ ᱜᱮ ᱡᱷᱟᱞᱠᱟᱜ ᱠᱟᱱ ᱦᱟᱹᱛᱭᱟᱹᱨ ᱮ ᱚᱰᱚᱝ ᱠᱮᱫᱟ ᱟᱨ ᱚᱱᱟ ᱫᱚᱲᱚᱢ ᱟᱠᱟᱫ ᱢᱩᱰᱷᱟᱹᱫ ᱨᱮᱭ ᱫᱚᱦᱚᱭᱟ᱾ ᱥᱟᱨᱡᱚᱢ ᱛᱤᱸᱜᱩ ᱟᱠᱟᱱᱟᱭ ᱢᱤᱨᱞᱩᱝ ᱢᱮᱫᱦᱟ ᱟᱛᱮᱫ᱾ ᱞᱩᱜᱩ ᱫᱚ ᱥᱟᱨᱡᱚᱢ ᱥᱮᱱ ᱫᱚᱢᱮᱭ ᱡᱷᱤᱠᱱᱟᱹᱜ ᱠᱟᱱᱟ᱾ ᱢᱮᱱᱠᱷᱟᱱ ᱠᱤᱨᱤᱧ ᱦᱟᱛᱟᱣᱟᱱ ᱞᱩᱜᱩ ᱫᱚ ᱛᱷᱚᱲᱮ ᱠᱚ ᱟᱲᱟᱜᱮᱛᱮ? ᱵᱟᱝ ᱵᱟᱝ ᱜᱮᱭ ᱛᱷᱤᱨᱚᱜ ᱠᱟᱱᱛᱮ ᱯᱟᱹᱭᱠᱟᱹᱨ ᱫᱚᱭ ᱢᱮᱱ ᱜᱚᱫ ᱠᱮᱫᱟ, "ᱫᱤᱱᱤᱥᱤᱭᱟ ᱱᱩᱭ ᱜᱤᱫᱟᱹᱨ ᱫᱚ ᱛᱤ ᱤᱯᱤᱞ ᱠᱟᱛᱮ ᱥᱟᱨᱡᱚᱢᱮ ᱦᱟᱵ ᱤᱠᱩᱲᱩᱢ ᱟᱫᱮ ᱠᱷᱟᱱ ᱞᱩᱜᱩ ᱢᱟᱭ ᱯᱩᱪᱩᱡ ᱠᱮᱫᱮ᱾ ᱧᱤᱨ ᱟᱠᱟᱫᱟᱭ ᱞᱩᱜᱩ ᱥᱟᱨᱡᱚᱢ ᱦᱚᱸ᱾" ᱯᱟᱹᱭᱠᱟᱹᱨ ᱥᱟᱶᱛᱮ ᱟᱭᱢᱟ ᱦᱚᱲ ᱞᱩᱜᱩ ᱛᱟᱹᱠᱤᱱᱟᱜ ᱛᱟᱭᱚᱢ ᱛᱟᱭᱚᱢ ᱛᱮᱠᱚ ᱧᱤᱨ ᱟᱠᱟᱫ ᱨᱮᱦᱚᱸ ᱵᱟᱠᱚ ᱥᱮᱴᱮᱨ ᱫᱟᱲᱮᱭᱟᱜ ᱠᱤᱱᱟ᱾ ᱚᱠᱟ ᱜᱟᱡᱟᱲ ᱨᱮᱠᱤᱱ ᱵᱚᱞᱚ ᱟᱫ ᱮᱱᱟ, ᱯᱟᱸᱡᱟ ᱛᱮᱜᱮ ᱵᱟᱠᱚ ᱧᱟᱢ ᱫᱟᱲᱮᱭᱟᱜ ᱠᱤᱱᱟ᱾ ᱢᱮᱱᱠᱷᱟᱱ ᱟᱭᱢᱟ ᱥᱮᱸᱫᱽᱨᱟ ᱠᱟᱛᱮ ᱥᱟᱨᱡᱚᱢ ᱟᱨ ᱞᱩᱜᱩ ᱵᱟᱱᱟᱨ ᱜᱮᱠᱤᱱ ᱧᱟᱢ ᱦᱚᱪᱚᱭᱮᱱᱟ᱾ ᱟᱫᱚ ᱥᱟᱨᱡᱚᱢ ᱫᱚ ᱠᱩᱢᱵᱽᱲᱩ ᱢᱚᱱᱮ ᱠᱟᱛᱮ ᱢᱤᱫᱴᱟᱝ ᱫᱟᱨᱮ ᱨᱮᱠᱚ ᱛᱚᱞ ᱠᱮᱫᱮᱭᱟ ᱟᱨ ᱫᱚᱢᱮ ᱠᱚ ᱫᱟᱞ ᱠᱮᱫᱮᱭᱟ᱾ ᱞᱩᱜᱩ ᱫᱚ ᱥᱟᱵ ᱠᱟᱛᱮ ᱟᱨᱦᱚᱸ ᱵᱟᱡᱟᱨ ᱛᱮᱠᱚ ᱟᱹᱜᱩ ᱠᱮᱫᱮᱭᱟ᱾ ᱩᱱ ᱛᱮᱫᱚ ᱯᱟᱹᱭᱠᱟᱹᱨᱟᱜ ᱫᱚᱠᱟᱱ ᱥᱟᱢᱟᱝ ᱨᱮ ᱡᱤᱞ ᱠᱤᱨᱤᱧ ᱦᱚᱲᱟᱜ ᱵᱷᱤᱲ ᱦᱩᱭ ᱜᱚᱫ ᱟᱠᱟᱱᱟ᱾ ᱦᱟᱨᱟ ᱡᱩᱣᱟᱹᱱ ᱞᱩᱜᱩᱣᱟᱜ ᱡᱤᱞ ᱫᱚ ᱡᱟᱹᱱᱤᱡ ᱛᱤᱱᱟᱹᱜ ᱪᱚᱝ ᱥᱤᱵᱤᱞᱟ᱾ ᱠᱟᱹᱦᱱᱤ ᱯᱮ ᱟᱸᱡᱚᱢ ᱠᱮᱫᱟ᱾ ᱠᱟᱹᱦᱱᱤ ᱫᱚᱭ ᱞᱟᱹᱭ ᱠᱮᱫᱟ ᱞᱚᱠᱠᱷᱤ ᱱᱟᱨᱟᱭᱚᱱ ᱦᱟᱸᱥᱫᱟ᱾ ᱥᱟᱶᱦᱮᱫ ᱟᱠᱷᱲᱟ ᱠᱮᱱᱫᱨᱤ ᱨᱮ ᱱᱤᱭᱟᱹ ᱛᱟᱭᱚᱢ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱮᱢ ᱵᱮᱥᱨᱟ᱾ ᱤᱧᱟᱹᱜ ᱯᱟᱹᱦᱤᱞ ᱚᱱᱚᱬᱦᱮ ᱫᱚ ᱠᱟᱱᱟ ᱰᱚᱦᱴᱟ ᱦᱚᱲ᱾ ᱥᱤᱧ ᱪᱟᱸᱫᱚᱣᱟᱜ ᱯᱟᱹᱦᱤᱞ ᱯᱤᱨᱤᱡ ᱢᱟᱨᱥᱟᱞ ᱥᱟᱶ ᱛᱮᱜᱮ ᱱᱟᱣᱟ ᱫᱤᱱᱟᱜ ᱮᱛᱚᱦᱚᱵ ᱫᱚ ᱦᱩᱭᱩᱜ ᱠᱟᱱᱟ᱾ ᱢᱮᱱᱠᱷᱟᱱ ᱠᱟᱹᱢᱤ ᱢᱟ ᱚᱱᱟ ᱫᱤᱱᱟᱹᱢ ᱦᱤᱞᱳᱜᱟᱜ ᱞᱮᱠᱟᱜᱮ, ᱡᱟᱣ ᱫᱤᱱ ᱞᱮᱠᱟᱜᱮ᱾ ᱯᱟᱹᱦᱤᱞᱟᱜ ᱛᱷᱟᱨ ᱨᱮ ᱞᱟᱦᱟ ᱛᱟᱭᱚᱢ ᱛᱚᱸᱜᱮ ᱟᱠᱟᱱ ᱱᱟᱢᱟᱞ ᱠᱟᱹᱢᱤ ᱦᱚᱲ, ᱮᱠᱮᱱ ᱡᱟᱝ ᱯᱟᱸᱡᱟᱨ ᱞᱚᱨᱟᱣ ᱦᱚᱲᱢᱚ, ᱡᱚᱢ ᱵᱮᱜᱚᱨ ᱨᱮᱸᱜᱮᱡ ᱛᱮ ᱪᱚᱯᱚᱫ ᱟᱠᱟᱱ ᱞᱟᱡ, ᱛᱟᱨᱮᱱ ᱨᱮ ᱡᱷᱟᱵᱟ ᱟᱨ ᱠᱩᱰᱤ, ᱦᱟᱢᱟᱞ ᱛᱮ ᱠᱤᱸᱰᱟᱹᱫ ᱢᱟᱸᱰᱮᱫ ᱛᱟᱲᱟᱢ, ᱜᱚᱜᱚ ᱟᱨ ᱢᱟᱹᱭ ᱵᱤᱴᱤ ᱛᱟᱠᱚ, ᱵᱚᱦᱚᱜ ᱨᱮ ᱫᱤᱯᱤᱞ ᱯᱟᱹᱴᱭᱟᱹ ᱟᱨ ᱢᱚᱴᱨᱟ, ᱛᱷᱟᱹᱨᱤ ᱵᱟᱹᱴᱤ ᱢᱮᱱᱛᱮ ᱫᱚ ᱮᱠᱮᱱ ᱢᱟᱨᱮ ᱦᱮᱸᱫᱮ ᱧᱚᱞᱦᱟᱫ ᱪᱚᱯᱚᱫ ᱰᱮᱠᱪᱤ ᱴᱩᱠᱩᱡ, ᱰᱟᱸᱰᱟ ᱨᱮ ᱞᱟᱢᱵᱮᱫ ᱥᱟᱴᱷᱟᱣ ᱱᱩᱱᱩ ᱜᱤᱫᱽᱨᱟᱹ, ᱱᱚᱣᱟ ᱪᱤᱱᱤᱛᱟᱹᱨ ᱜᱮ ᱫᱤᱱᱟᱹᱢ ᱧᱮᱞ ᱧᱟᱢᱚᱜᱼᱟ᱾ ᱢᱟᱹᱢᱤ, ᱠᱟᱹᱠᱤ, ᱦᱚᱯᱚᱱ ᱵᱟ, ᱦᱚᱯᱚᱱ ᱟᱭᱳ, ᱛᱟᱭᱱᱚᱢ ᱥᱮᱭᱟᱜ ᱡᱟᱦᱟᱱ ᱜᱟᱫᱮᱞ ᱨᱮᱫᱚ ᱜᱚᱲᱚᱢ ᱵᱟ ᱦᱚᱸ, ᱥᱟᱱᱟᱢ ᱠᱚ ᱟᱯᱟᱱ ᱟᱹᱯᱤᱱ ᱪᱟᱵᱟᱜ ᱠᱟᱱᱟ᱾ ᱩᱥᱟᱹᱨᱟ ᱩᱥᱟᱹᱨᱟ ᱦᱟᱨᱮ ᱯᱷᱟᱨᱮ ᱫᱟᱹᱫᱟᱹᱲ ᱵᱷᱮᱫ ᱨᱮᱜᱮ ᱢᱮᱱᱟᱜ ᱠᱚᱣᱟ᱾ ᱵᱮᱜᱚᱨ ᱟᱹᱥᱩᱞᱚᱜ ᱴᱷᱟᱹᱭ ᱛᱚᱞᱟᱥ ᱫᱤᱥᱟᱹ ᱨᱮ ᱯᱷᱩᱨᱜᱟᱹᱞ ᱫᱤᱥᱚᱢ ᱨᱮᱱ ᱜᱤᱨᱟᱹᱵᱟᱹᱥᱤ ᱦᱚᱲ ᱯᱟᱥᱮᱡ ᱡᱟᱦᱟᱸ ᱨᱮᱫᱚ ᱢᱮᱱᱟᱜ ᱜᱮᱭᱟ ᱱᱚᱝᱠᱟᱱ ᱠᱟᱹᱢᱤ ᱡᱟᱭᱜᱟ, ᱡᱟᱦᱟᱸ ᱨᱮᱫᱚ ᱦᱚᱲᱢᱚ ᱠᱷᱟᱴᱟᱣ ᱠᱟᱛᱮᱫ ᱧᱟᱢᱚᱜᱼᱟ ᱠᱩᱲᱟᱹᱭ, ᱵᱟᱨ ᱥᱟᱸᱡ ᱨᱮᱭᱟᱜ ᱡᱚᱢᱟᱜ, ᱦᱚᱲᱢᱚ ᱫᱟᱯᱟᱞ ᱞᱟᱹᱜᱤᱫ ᱠᱤᱪᱨᱤᱡ ᱠᱷᱟᱹᱰᱩᱣᱟᱹᱜ ᱟᱨ ᱧᱤᱫᱟᱹ ᱟᱸᱜᱟᱭ ᱞᱟᱹᱜᱤᱫ ᱥᱟᱹᱲᱤᱢ ᱩᱢᱩᱞ᱾ ᱮᱱᱛᱮᱫ ᱱᱚᱣᱟ ᱜᱮ ᱠᱟᱱᱟ ᱯᱟᱥᱮᱡ ᱰᱷᱚᱴᱟ ᱦᱚᱲᱟᱜ ᱡᱤᱭᱚᱱ ᱫᱚ᱾ ᱮᱱᱛᱮᱫ ᱱᱚᱣᱟ ᱜᱮ ᱠᱟᱱᱟ ᱯᱟᱥᱮᱡ ᱰᱷᱚᱴᱟ ᱦᱚᱲᱟᱜ ᱡᱤᱭᱚᱱ ᱫᱚ᱾ ᱤᱧᱟᱹᱜ ᱫᱚᱥᱟᱨ ᱚᱱᱚᱬᱦᱮ ᱫᱚ ᱠᱟᱱᱟ ᱫᱷᱚᱨᱚᱢ ᱵᱟᱦᱟ ᱯᱚᱨᱚᱵᱽ᱾ ᱯᱷᱟᱹᱜᱩᱱ ᱵᱚᱸᱜᱟ ᱨᱮᱭᱟᱜ ᱵᱟᱭᱟᱨ ᱠᱟᱰᱟ ᱞᱮᱠᱟᱱ ᱜᱩᱨᱞᱟᱹ ᱜᱩᱨᱞᱤ ᱦᱚᱭ ᱧᱮᱞ ᱛᱮᱜᱮ ᱵᱩᱡᱷᱟᱹᱜᱼᱟ ᱯᱟᱥᱮᱡ ᱵᱟᱦᱟ ᱥᱮᱴᱮᱨ ᱮᱱᱟ᱾ ᱢᱟᱹᱱᱢᱤ ᱟᱨ ᱡᱤᱣᱼᱡᱤᱭᱟᱹᱞᱤ ᱠᱚᱣᱟᱜ ᱞᱩᱴᱤ ᱯᱟᱲᱟᱜᱚᱜ ᱪᱟᱹᱴᱤᱡᱚᱜ ᱮᱦᱚᱵ ᱮᱱᱟ᱾ ᱵᱟᱹᱭ ᱵᱟᱹᱭᱛᱮ ᱥᱤᱥᱤᱨᱡᱟᱹᱣᱤᱡ ᱟᱭᱟᱜ ᱠᱟᱹᱨᱤᱜᱚᱞ ᱫᱚᱦᱲᱟᱭ ᱮᱦᱚᱵ ᱮᱱᱟ᱾ ᱫᱷᱟᱹᱨᱛᱤ ᱨᱮᱭᱟᱜ ᱥᱟᱱᱟᱢ ᱫᱟᱨᱮ ᱱᱟᱹᱲᱤ ᱟᱯᱱᱟᱨ ᱢᱟᱨᱮ ᱥᱟᱠᱟᱢ ᱯᱷᱮᱨᱟᱣ ᱠᱚ ᱮᱦᱚᱵ ᱮᱱᱟ᱾ ᱵᱟᱹᱭ ᱵᱟᱹᱭᱛᱮ ᱥᱟᱱᱟᱢ ᱫᱟᱨᱮ ᱡᱚ ᱵᱟᱦᱟ ᱵᱷᱚᱴᱚᱜ ᱥᱟᱜᱮᱱ ᱮᱦᱚᱵ ᱮᱱᱟ᱾ ᱫᱷᱟᱹᱨᱛᱤ ᱨᱮᱭᱟᱜ ᱪᱟᱹᱨᱤᱭᱟᱹ ᱠᱚᱬ ᱠᱷᱚᱱ ᱥᱤᱭᱩᱲ ᱥᱤᱭᱩᱲ, ᱦᱤᱸᱥᱤᱫ ᱦᱤᱸᱥᱤᱫ ᱵᱷᱟᱨᱰᱚ ᱦᱚᱭ ᱢᱚᱧᱪᱚᱯᱩᱨᱤ ᱜᱟᱲᱦᱟᱣ ᱞᱟᱹᱜᱤᱫ ᱰᱤᱜᱽᱞᱟᱹᱣ ᱵᱟᱲᱟᱭ ᱠᱟᱱᱟ᱾ ᱢᱮᱱᱠᱷᱟᱱ ᱦᱚᱲ ᱦᱚᱯᱚᱱᱟᱜ ᱯᱟᱹᱦᱤᱞ ᱫᱷᱚᱨᱚᱢ ᱯᱚᱨᱚᱵᱽ ᱵᱟᱦᱟ ᱛᱮᱦᱮᱧ ᱪᱮᱫᱟᱜ ᱵᱚ ᱫᱮᱭᱟ ᱚᱴᱚᱣᱟᱜ ᱠᱟᱱᱟ? ᱱᱟᱱᱟ ᱦᱩᱱᱟᱹᱨ ᱱᱟᱣᱟ ᱵᱟᱦᱟ ᱛᱮ ᱵᱟᱦᱟ ᱠᱟᱛᱮ ᱨᱤᱞᱟᱹᱢᱟᱞᱟ ᱥᱟᱯᱷᱟ ᱫᱟᱜ ᱛᱮ ᱫᱩᱯᱞᱟᱹᱲ ᱟᱨᱮᱡ ᱵᱟᱹᱜᱤ ᱟᱛᱮ ᱵᱟᱲᱜᱮ ᱴᱟᱺᱰᱤ ᱨᱮᱭᱟᱜ ᱢᱤᱫ ᱵᱟᱨᱭᱟ ᱴᱤᱯᱟᱹᱜ ᱴᱚᱲᱚᱜ ᱢᱟᱛᱠᱚᱢ ᱧᱩᱨᱦᱟᱹ ᱟᱹᱣᱨᱤ ᱮᱦᱚᱵᱚᱜ ᱨᱮᱜᱮ ᱦᱚᱲ ᱦᱚᱯᱚᱱᱟᱜ ᱴᱚᱲᱚᱜ ᱴᱚᱲᱚᱜ ᱢᱮᱫ ᱫᱟᱜ ᱡᱚᱨᱚᱜ ᱮᱦᱚᱵ ᱮᱱᱟ᱾ ᱪᱮᱫᱟᱜ? ᱞᱮᱠᱷᱟᱭᱮᱫᱟ ᱠᱚ, ᱫᱤᱥᱟᱹᱭᱮᱫᱟ ᱠᱚ, ᱫᱤᱱ ᱪᱟᱞᱟᱜ ᱨᱮᱭᱟᱜ ᱫᱤᱨᱟᱹ ᱵᱟᱹᱣᱥᱤ ᱵᱷᱟᱜᱚᱞᱯᱩᱨ ᱛᱮ ᱠᱟᱹᱥᱟᱹᱨᱤ ᱜᱷᱮᱸᱴ ᱞᱟᱹᱜᱤᱫ ᱛᱮ ᱦᱟᱴᱟᱜ ᱯᱟᱹᱴᱭᱟᱹ ᱟᱨ ᱢᱚᱴᱨᱟᱣᱟᱱ ᱛᱮ ᱦᱟᱱ ᱠᱚ ᱛᱚᱨᱟ ᱡᱮᱨᱮᱠ ᱡᱮᱨᱮᱠ ᱱᱩᱱᱩ ᱜᱤᱫᱽᱨᱟᱹᱣᱟᱱ ᱛᱮ ᱚᱦᱟᱭ ᱫᱟᱭᱟ ᱜᱮ᱾ ᱤᱧᱟᱹᱜ ᱛᱮᱥᱟᱨ ᱚᱱᱚᱬᱦᱮ ᱨᱮᱭᱟᱜ ᱧᱩᱛᱩᱢ ᱫᱚ ᱠᱟᱱᱟ ᱪᱟᱥᱟ᱾ ᱡᱷᱮᱸᱴ ᱟᱥᱟᱲ ᱨᱮᱭᱟᱜ ᱛᱟᱣᱟ ᱞᱮᱠᱟᱱ ᱞᱚᱞᱚ ᱟᱠᱟᱱ ᱫᱷᱟᱹᱨᱛᱤ ᱨᱮ ᱥᱮᱨᱢᱟ ᱨᱮᱭᱟᱜ ᱯᱟᱹᱦᱤᱞ ᱴᱷᱚᱯ ᱧᱩᱨ ᱥᱟᱶ ᱛᱮᱜᱮ ᱫᱤᱥᱚᱢ ᱨᱮᱭᱟᱜ ᱪᱟᱹᱨᱤᱭᱟᱹ ᱠᱷᱚᱸᱰ ᱠᱷᱚᱱ ᱥᱚᱸᱫᱷᱟᱲ ᱜᱮ ᱥᱚ ᱯᱟᱥᱱᱟᱣ ᱮᱱᱟ᱾ ᱫᱷᱩᱵᱤ ᱜᱷᱟᱥ ᱨᱮᱭᱟᱜ ᱠᱩᱭᱞᱤ ᱰᱚᱜᱽ ᱦᱚᱸ ᱥᱟᱜᱮᱱ ᱮᱦᱚᱵ ᱮᱱᱟ᱾ ᱢᱮᱫ ᱢᱟᱨᱥᱟᱞ ᱪᱟᱞᱟᱜ ᱫᱷᱟᱹᱵᱤᱡ ᱥᱟᱱᱟᱢ ᱫᱟᱨᱮ ᱱᱟᱹᱲᱤ ᱟᱨ ᱡᱷᱟᱹᱯᱩᱛᱩᱲᱩ ᱵᱤᱨ ᱦᱚᱸ ᱦᱟᱹᱨᱭᱟᱹᱲ ᱥᱟᱠᱟᱢ ᱛᱮ ᱥᱟᱡᱚᱜ ᱮᱦᱚᱵ ᱮᱱᱟ᱾ ᱥᱤᱛᱩᱝ ᱨᱮᱸᱜᱮᱡ ᱛᱮ ᱞᱚᱨᱟᱣ ᱟᱠᱟᱱ ᱪᱮᱬᱮ ᱪᱤᱯᱨᱩᱫ ᱦᱚᱸ ᱜᱚᱴᱟ ᱠᱷᱮᱛ ᱵᱟᱲᱜᱮ ᱨᱮ ᱪᱮᱨᱚ ᱵᱮᱨᱚ ᱠᱚ ᱫᱷᱩᱨᱟᱹᱣ ᱮᱱᱟ᱾ ᱵᱟᱹᱭᱦᱟᱹᱲ ᱟᱨ ᱰᱚᱸᱰᱷᱚᱨ ᱨᱮᱱ ᱨᱚᱴᱮ ᱦᱚᱸ ᱥᱮᱨᱢᱟ ᱥᱟᱰᱮ ᱟᱨ ᱞᱟᱨ ᱫᱟᱜ ᱨᱮᱭᱟᱜ ᱧᱚᱦᱚᱲ ᱥᱟᱰᱮ ᱥᱟᱶᱛᱮ ᱟᱠᱚᱣᱟᱜ ᱧᱚᱦᱚᱲ ᱥᱮᱨᱮᱧ ᱡᱩᱨᱤ ᱠᱚ ᱡᱳᱨ ᱟᱠᱟᱫᱟ᱾ ᱱᱚᱣᱟ ᱠᱚ ᱧᱮᱞᱛᱮ ᱟᱨ ᱟᱸᱡᱚᱢ ᱛᱮ ᱱᱚᱝᱠᱟᱢ ᱟᱹᱭᱠᱟᱹᱣᱟ, ᱯᱟᱥᱮᱡ ᱫᱷᱟᱹᱨᱛᱤ ᱨᱮ ᱫᱩᱠ ᱫᱚ ᱢᱩᱪᱟᱹᱫ ᱟᱠᱟᱱᱟ᱾ ᱢᱮᱱᱠᱷᱟᱱ ᱥᱟᱹᱨᱤ ᱜᱮ ᱠᱤ ᱫᱩᱠ ᱫᱚ ᱵᱟᱹᱱᱩᱜᱼᱟ? ᱥᱤᱨᱡᱚᱱ ᱥᱤᱥᱤᱨᱡᱟᱹᱣᱤᱡ ᱩᱱᱤ ᱫᱚ ᱟᱭᱟᱜ ᱚᱠᱛᱮ ᱠᱮ ᱚᱠᱛᱮ ᱟᱭᱟᱜ ᱠᱟᱹᱨᱤᱜᱚᱞ ᱮ ᱥᱚᱫᱚᱨ ᱮᱫᱟ᱾ ᱦᱚᱭ ᱫᱤᱱᱮ ᱦᱚᱭ ᱮᱫᱟ, ᱥᱤᱛᱩᱝ ᱫᱤᱱᱮ ᱥᱤᱛᱩᱝ ᱮᱫᱟ, ᱨᱟᱵᱟᱝ ᱫᱤᱱᱮ ᱨᱟᱵᱟᱝ ᱮᱫᱟ ᱟᱨ ᱱᱤᱛ ᱡᱟᱨᱜᱮ ᱡᱟᱹᱯᱩᱫ ᱫᱤᱱ ᱫᱚᱭ ᱫᱟᱜ ᱮᱫᱟ᱾ ᱢᱮᱱᱠᱷᱟᱱ ᱚᱦᱟᱭ ᱪᱟᱥᱟ ᱞᱮᱭᱚᱜ ᱥᱟᱱᱛᱟᱞ ᱦᱚᱯᱚᱱ, ᱪᱟᱥᱚᱜ ᱟᱢ ᱚᱠᱟ ᱠᱷᱚᱱ? ᱵᱟᱝ ᱫᱚ ᱢᱮᱱᱟᱜ ᱛᱟᱢ ᱠᱷᱮᱛ ᱵᱟᱲᱜᱮ, ᱵᱟᱝ ᱫᱚ ᱢᱮᱱᱟᱜ ᱛᱟᱢ ᱥᱤᱭᱳᱜ ᱟᱨᱟᱲ᱾ ᱤᱧᱟᱹᱜ ᱯᱩᱱᱟᱜ ᱚᱱᱚᱬᱦᱮ ᱨᱮᱭᱟᱜ ᱧᱩᱛᱩᱢ ᱫᱚ ᱠᱟᱱᱟ ᱪᱤᱨᱜᱟᱹᱞ᱾ ᱢᱤᱫ ᱵᱤᱛᱟᱹ ᱞᱟᱡ ᱞᱟᱹᱜᱤᱫ ᱛᱤᱱᱟᱹᱜ ᱠᱷᱟᱸᱫᱽᱨᱤᱝ, ᱛᱤᱱᱟᱹᱜ ᱢᱟᱨᱟᱝ ᱟᱠᱟᱱᱟ᱾ ᱵᱟᱰᱟᱭᱟᱠᱚ ᱪᱟᱹᱣᱠᱟᱹ ᱦᱟᱥᱟ ᱞᱟᱣᱟ ᱠᱚ, ᱵᱟᱰᱟᱭᱟᱠᱚ ᱥᱟᱠᱟᱢ ᱯᱟᱛᱲᱟ ᱟᱹᱠᱷᱨᱤᱧ ᱠᱚ, ᱵᱟᱰᱟᱭᱟᱠᱚ ᱫᱚᱵᱟᱹᱴᱤᱭᱟᱹ ᱪᱚᱠ ᱨᱮ ᱨᱤᱠᱥᱟ ᱪᱟᱞᱟᱣ ᱠᱚ, ᱵᱟᱰᱟᱭᱟᱠᱚ ᱵᱟᱡᱟᱨ ᱨᱮ ᱤᱴᱟᱹ ᱫᱤᱯᱤᱞ ᱜᱚᱜᱚ ᱛᱟᱠᱚ᱾ ᱢᱮᱱᱠᱷᱟᱱ ᱟᱵᱚ ᱠᱟᱹᱴᱩᱵ ᱨᱮ ᱞᱮᱠᱷᱟ ᱧᱟᱢᱚᱜ ᱛᱷᱚᱲᱟ ᱜᱟᱱ ᱪᱮᱛᱟᱱ ᱨᱟᱫᱟ ᱨᱮᱱ ᱦᱚᱲ ᱛᱮᱦᱮᱧ ᱦᱤᱲᱤᱧ ᱠᱮᱫᱟ ᱠᱚ ᱥᱟᱱᱛᱟᱞ ᱡᱟᱹᱛᱤ ᱨᱮᱭᱟᱜ ᱡᱟᱹᱛᱤᱭᱟᱹᱨᱤ ᱱᱟᱜᱟᱢ, ᱞᱚᱴᱚᱢ ᱠᱮᱫᱟ ᱠᱚ ᱱᱟᱦᱟᱜ ᱡᱩᱜᱽ ᱨᱮᱭᱟᱜ ᱪᱚᱢᱚᱠ ᱫᱚᱢᱚᱠ ᱛᱮ ᱥᱚᱨᱚᱥ ᱟᱨ ᱥᱚᱱᱚᱛ ᱥᱟᱶᱛᱟ ᱨᱮᱭᱟᱜ ᱢᱟᱹᱡᱷᱤᱭᱟᱹᱨᱤ ᱟᱹᱨᱤᱪᱟᱹᱞᱤ᱾ ᱟᱵᱚᱣᱟᱜ ᱟᱫᱚᱜ ᱠᱟᱱᱟ ᱛᱮᱦᱮᱧ ᱦᱚᱲᱟᱜ ᱥᱚᱨᱚᱥ ᱮᱱᱮᱡ ᱥᱮᱨᱮᱧ, ᱟᱫᱚᱜ ᱠᱟᱱᱟ ᱥᱟᱹᱨᱤ ᱥᱚᱦᱨᱟᱭ ᱞᱮᱠᱟᱱ ᱫᱤᱱ ᱨᱮ ᱡᱷᱚᱢᱚᱨ ᱡᱷᱚᱢᱚᱨ ᱨᱟᱣᱟᱜ ᱠᱟᱱ ᱠᱚᱨᱛᱟᱞ ᱥᱟᱰᱮ ᱟᱨ ᱡᱤᱣᱤ ᱨᱟᱲᱮᱡ ᱞᱤᱴᱷᱩᱨ ᱛᱤᱨᱭᱳ ᱨᱮᱭᱟᱜ ᱡᱩᱰᱟᱹᱥᱤ ᱟᱲᱟᱝ᱾ ᱦᱟᱹᱨ ᱠᱮᱫᱟ ᱵᱚ, ᱦᱟᱢᱮᱴ ᱠᱮᱫᱟ ᱵᱚ ᱟᱹᱠᱤᱞ ᱛᱮᱦᱮᱧ ᱦᱟᱛᱟᱝ ᱯᱮᱨᱮᱡ ᱚᱲᱟᱜ ᱚᱲᱟᱜ᱾ ᱢᱮᱱᱠᱷᱟᱱ ᱛᱮᱦᱮᱧ ᱦᱚᱲ ᱦᱚᱲ ᱨᱮ ᱫᱩᱞᱟᱹᱲ ᱵᱟᱹᱱᱩᱜᱼᱟ ᱪᱮᱫᱟᱜ? ᱵᱚᱭᱦᱟ ᱵᱚᱭᱦᱟ ᱨᱮ ᱥᱩᱞᱩᱠ ᱵᱟᱹᱱᱩᱜᱼᱟ ᱪᱮᱫᱟᱜ? ᱡᱩᱢᱤᱫ ᱵᱟᱝᱛᱮ ᱢᱮᱫ ᱢᱟᱨᱥᱟᱞ ᱥᱟᱢᱟᱝ ᱨᱮᱭᱟᱜ ᱦᱚᱸᱠ ᱦᱚᱸ ᱵᱟᱵᱚ ᱦᱟᱛᱟᱣ ᱫᱟᱲᱮᱭᱟᱜ ᱠᱟᱱᱟ᱾ ᱥᱚᱢᱚᱭ ᱵᱚᱫᱚᱞᱚᱜ ᱠᱟᱱᱟ, ᱯᱤᱲᱦᱤ ᱵᱚᱫᱚᱞᱚᱜ ᱠᱟᱱᱟ, ᱡᱩᱜᱽ ᱵᱚᱫᱚᱞᱚᱜ ᱠᱟᱱᱟ, ᱢᱮᱱᱠᱷᱟᱱ ᱥᱟᱹᱨᱤᱜᱮ ᱦᱚᱲ ᱠᱚᱣᱟᱜ ᱫᱚ ᱠᱤ ᱫᱚᱥᱟ ᱵᱚᱫᱚᱞᱚᱜ ᱠᱟᱱᱟ? ᱵᱟᱝ, ᱵᱟᱝ, ᱵᱟᱝ ᱵᱚᱫᱚᱞᱚᱜ ᱠᱟᱱᱟ᱾ ᱱᱚᱣᱟ ᱞᱟᱹᱜᱤᱫ ᱛᱮ ᱡᱟᱹᱨᱩᱲᱚᱜ ᱠᱟᱱᱟ ᱛᱮᱦᱮᱧ ᱦᱚᱲ ᱦᱚᱲ ᱨᱮ ᱪᱤᱨᱜᱟᱹᱞ ᱮᱵᱷᱮᱱ᱾ ᱤᱧᱟᱹᱜ ᱢᱚᱬᱮᱭᱟᱜ ᱥᱮ ᱢᱩᱪᱟᱹᱫ ᱚᱱᱚᱬᱦᱮ ᱨᱮᱭᱟᱜ ᱧᱩᱛᱩᱢ ᱫᱚ ᱠᱟᱱᱟ ᱪᱟᱥ ᱠᱟᱹᱢᱤ ᱨᱮᱭᱟᱜ ᱥᱩᱠ᱾ ᱧᱩᱛ ᱧᱤᱫᱟᱹ ᱯᱟᱹᱦᱤᱞ ᱥᱤᱢᱨᱟᱜ, ᱮᱱᱮ ᱜᱮ ᱥᱤᱢ ᱠᱚ ᱠᱩᱠᱲᱩ ᱠᱮᱫᱟ᱾ ᱥᱟᱱᱟᱢ ᱥᱤᱭᱳᱜ ᱰᱟᱝᱨᱟ ᱠᱟᱰᱟ ᱱᱟᱸᱫᱣᱟ ᱨᱮ ᱫᱟᱱᱟ ᱠᱚ ᱮᱢᱟᱫ ᱠᱚᱣᱟ᱾ ᱢᱤᱫ ᱜᱷᱟᱹᱲᱤ ᱛᱟᱭᱚᱢ ᱠᱷᱟᱱ ᱜᱮ ᱥᱟᱱᱟᱢ ᱥᱤᱭᱳᱜ ᱰᱟᱝᱨᱟ ᱠᱟᱰᱟ ᱟᱨᱟᱬ ᱟᱨ ᱱᱟᱦᱮᱞ ᱠᱚ ᱞᱟᱫᱮᱭᱟᱫ ᱠᱚᱣᱟ᱾ ᱦᱟᱱ ᱠᱚ ᱛᱚᱨᱟ ᱢᱚᱦᱰᱟᱭᱮᱱᱟ ᱠᱚ ᱵᱩᱨᱩ ᱥᱚᱠᱲᱟ ᱛᱮ᱾ ᱱᱤᱭᱟᱹ ᱚᱠᱛᱮ ᱫᱚ ᱡᱟᱦᱟᱸ ᱥᱮᱫ ᱜᱮ ᱢᱮᱫ ᱢᱟᱨᱥᱟᱞ ᱪᱟᱞᱟᱜᱼᱟ, ᱮᱠᱮᱱ ᱵᱟᱹᱫᱽ ᱵᱟᱹᱭᱦᱟᱹᱲ ᱞᱚᱥᱚᱫ ᱦᱚᱲ ᱜᱮᱢ ᱧᱮᱞ ᱧᱟᱢ ᱠᱚᱣᱟ᱾ ᱥᱟᱹᱨᱤᱜᱮ ᱢᱚᱱᱮᱨᱮ ᱛᱤᱱᱟᱹᱜ ᱨᱟᱹᱥᱠᱟᱹ ᱵᱩᱡᱷᱟᱹᱣᱜᱼᱟ᱾ ᱵᱟᱥᱠᱮᱭᱟᱜ ᱠᱷᱮᱛ ᱯᱤᱸᱰᱷᱟᱹ ᱨᱮ ᱡᱚᱢ, ᱚᱱᱟ ᱫᱚ ᱥᱤᱭᱳᱜ ᱤᱡ ᱜᱮᱭ ᱵᱟᱰᱟᱭᱟ᱾ ᱛᱤᱱᱟᱹᱜ ᱢᱚᱡᱽ ᱟᱹᱭᱠᱟᱹᱣᱜᱼᱟ ᱟᱯᱱᱟᱨ ᱠᱷᱮᱛ ᱨᱮ ᱟᱯᱱᱟᱨ ᱛᱮ ᱥᱤᱭᱳᱜ, ᱞᱚᱥᱚᱫ ᱫᱟᱜ ᱨᱮ, ᱡᱚᱨᱚᱡ ᱡᱚᱯᱚᱡ ᱦᱟᱥᱟ ᱨᱮ ᱟᱨ ᱦᱚᱲ ᱨᱮ ᱡᱟᱦᱟᱱ ᱵᱷᱮᱜᱟᱨ ᱜᱮ ᱵᱟᱝ ᱛᱟᱦᱮᱱᱟ᱾ ᱢᱮᱱᱠᱷᱟᱱ ᱟᱵᱚ ᱟᱹᱫᱤᱵᱟᱹᱥᱤ ᱵᱚᱭᱦᱟ, ᱱᱟᱦᱟᱜ ᱢᱟ ᱱᱟᱥᱮᱭᱟᱜ ᱢᱮᱫ ᱢᱟᱨᱥᱟᱞ ᱮᱱ ᱛᱟᱵᱚᱱ ᱠᱷᱟᱱ ᱵᱤᱞᱟᱹᱱ ᱵᱟᱹᱭᱦᱟᱹᱲ ᱨᱮᱭᱟᱜ ᱞᱚᱵᱚᱭ ᱞᱚᱵᱚᱭ ᱜᱟᱹᱪᱷᱤ ᱵᱟᱹᱜᱤ ᱠᱟᱛᱮᱫ ᱥᱚᱦᱚᱨ ᱵᱟᱡᱟᱨ ᱨᱮᱭᱟᱜ ᱱᱟᱢᱟᱞ ᱠᱟᱹᱢᱤ, ᱜᱩᱞᱟᱹᱢ ᱠᱟᱹᱢᱤ, ᱯᱚᱨᱮᱨ ᱜᱩᱛᱤ ᱠᱟᱹᱢᱤ ᱥᱮᱫ ᱜᱮ ᱪᱩᱢᱵᱩᱠ ᱞᱮᱠᱟ ᱵᱚ ᱚᱨ ᱪᱟᱞᱟᱜ ᱠᱟᱱᱟ᱾ ᱪᱮᱫᱟᱜ? ᱪᱮᱠᱟ ᱢᱟᱱᱣᱟ ᱡᱤᱭᱚᱱ ᱨᱮᱭᱟᱜ ᱥᱟᱹᱨᱤ ᱡᱚᱥ ᱫᱚ ᱱᱚᱣᱟ ᱜᱮ ᱥᱮ ᱪᱮᱫ? ᱪᱮᱠᱟ ᱵᱟᱡᱟᱨ ᱠᱟᱹᱢᱤ ᱨᱮᱜᱮ ᱡᱤᱭᱚᱱ ᱨᱮᱭᱟᱜ ᱥᱟᱹᱨᱤ ᱥᱩᱠ ᱫᱚ ᱢᱮᱱᱟᱜᱼᱟ ᱥᱮ ᱪᱮᱫ? ᱯᱟᱥᱮᱡ ᱵᱟᱝ, ᱵᱟᱝ, ᱵᱟᱝ᱾ ᱥᱟᱶᱦᱮᱫ ᱟᱠᱷᱲᱟ ᱠᱮᱱᱫᱨᱤ ᱨᱮ ᱚᱱᱚᱬᱦᱮ ᱯᱮ ᱟᱸᱡᱚᱢ ᱠᱮᱫᱟ᱾ ᱚᱱᱚᱬᱦᱮ ᱫᱚᱭ ᱚᱬᱦᱮ ᱠᱮᱫᱟ ᱥᱮᱢ ᱵᱮᱥᱨᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱱᱚᱨᱮᱱᱫᱨᱚᱱᱟᱛᱷ ᱦᱮᱢᱵᱨᱚᱢ᱾ ᱡᱮ ᱢᱟᱹᱭ ᱦᱚᱯᱚᱱ ᱢᱟᱹᱭ ᱴᱩᱥᱩᱠ ᱫᱩᱞᱟᱹᱲ ᱦᱚᱯᱚᱱ ᱢᱟᱹᱭ, ᱮᱱᱮᱡ ᱟᱠᱷᱲᱟ ᱫᱚ ᱢᱟᱹᱭ ᱛᱤᱨᱮᱢ ᱵᱚᱞᱚᱱᱟ? ᱮᱱᱮᱡ ᱟᱠᱷᱲᱟ ᱫᱚ ᱢᱟᱹᱭ ᱛᱤᱨᱮᱢ ᱵᱚᱞᱚᱱᱟ? ᱢᱟᱞᱟ ᱜᱩᱛᱩ ᱜᱩᱛᱩ ᱛᱮᱜᱮ ᱟᱢ ᱥᱩᱱᱚᱜ ᱠᱟᱱ᱾ ᱡᱮ ᱢᱟᱭ ᱦᱚᱯᱚᱱ ᱢᱟᱭ, ᱴᱩᱥᱩᱠ ᱫᱩᱞᱟᱹᱲ ᱦᱚᱯᱚᱱ ᱢᱟᱭ, ᱟᱠᱷᱲᱟ ᱫᱚ ᱢᱟᱹᱭ ᱛᱤᱨᱮᱢ ᱵᱚᱞᱚᱱᱟ? ᱮᱱᱮᱡ ᱟᱠᱷᱲᱟ ᱫᱚ ᱢᱟᱹᱭ ᱛᱤᱨᱮᱢ ᱵᱚᱞᱚᱱᱟ? ᱢᱟᱞᱟ ᱜᱩᱛᱩ ᱜᱩᱛᱩ ᱛᱮᱜᱮ ᱟᱢ ᱫᱚᱭᱮᱢ ᱵᱤᱞᱚᱢᱮᱱᱟ, ᱮᱱᱮᱡ ᱵᱟᱝᱛᱮ ᱮᱱᱮᱡ ᱟᱠᱷᱲᱟ ᱱᱤᱥᱩᱱᱚᱜ ᱠᱟᱱ᱾ ᱟᱢ ᱵᱟᱝᱛᱮ ᱮᱱᱮᱡ ᱟᱠᱷᱲᱟ ᱱᱤᱥᱩᱱᱚᱜ ᱠᱟᱱ᱾ ᱡᱮ ᱢᱟᱭ ᱦᱚᱯᱚᱱ ᱢᱟᱭ, ᱴᱩᱥᱩᱠ ᱫᱩᱞᱟᱹᱲ ᱦᱚᱯᱚᱱ ᱢᱟᱭ, ᱮᱱᱮᱡ ᱟᱠᱷᱲᱟ ᱫᱚ ᱢᱟᱹᱭ ᱛᱤᱨᱮᱢ ᱵᱚᱞᱚᱱᱟ? ᱮᱱᱮᱡ ᱟᱠᱷᱲᱟ ᱫᱚ ᱢᱟᱹᱭ ᱛᱤᱨᱮᱢ ᱵᱚᱞᱚᱱᱟ? ᱞᱟᱜᱽᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟᱭ ᱱᱚᱨᱮᱱᱫᱨᱚᱱᱟᱛᱷ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾